ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱛᱚ ᱛᱮᱦᱮᱧ ᱫᱚ ᱤᱱᱴᱟᱨᱱᱟᱞ ᱮᱠᱡᱟᱢ ᱪᱟᱵᱟᱭᱮᱱ ᱛᱤᱧᱟᱹ ᱟᱨ ᱚᱱᱟ ᱤᱱᱴᱟᱨᱱᱟᱞ ᱮᱠᱡᱟᱢ ᱪᱟᱹᱞᱩ ᱞᱮᱱ ᱠᱷᱟᱹᱛᱤᱨ ᱜᱮ ᱵᱷᱤᱰᱤᱭᱳ ᱠᱚ ᱵᱟᱹᱧ ᱯᱳᱥᱴ ᱮᱫ ᱛᱟᱵᱚᱱ ᱛᱟᱦᱮᱱ, ᱢᱤᱫ ᱥᱚᱯᱛᱟᱦᱚ ᱜᱟᱱ ᱦᱩᱭᱱᱟ᱾ ᱛᱚ ᱛᱮᱦᱮᱧ ᱠᱷᱚᱱᱟᱜ ᱫᱚ ᱱᱟᱦᱟᱜ ᱤᱧ ᱯᱳᱥᱴᱟ ᱨᱮᱜᱩᱞᱟᱨᱞᱤ᱾ ᱟᱨ ᱮᱠᱥᱴᱟᱨᱱᱟᱞ ᱮᱠᱡᱟᱢ ᱛᱤᱥ ᱱᱟᱦᱟᱜ ᱥᱴᱟᱨᱴᱚᱜ ᱛᱤᱧᱟᱹ, ᱩᱱᱟᱹᱜ ᱥᱚᱢᱚᱭ ᱯᱟᱞᱮᱱ ᱟᱨ ᱱᱟᱦᱟᱜ ᱤᱧ ᱵᱚᱱᱫᱟ᱾ ᱛᱚ ᱯᱷᱟᱭᱱᱟᱞᱤ ᱜᱨᱟᱡᱩᱭᱮᱥᱚᱱ ᱠᱚᱢᱯᱞᱤᱴ ᱮᱫ ᱞᱮᱠᱟᱧ ᱵᱩᱡᱷᱟᱹᱣ ᱮᱫᱼᱟ᱾ ᱪᱮᱫᱟᱜ ᱥᱮ ᱡᱚᱠᱷᱚᱱ ᱤᱧ ᱮᱰᱢᱤᱥᱚᱱ ᱞᱮᱱ ᱛᱟᱦᱮᱱᱤᱧ, ᱩᱱᱟᱹᱜ ᱥᱚᱢᱚᱭ ᱤᱧ ᱵᱷᱟᱹᱵᱤ ᱞᱮᱫ ᱛᱟᱦᱮᱱ ᱜᱨᱟᱡᱩᱭᱮᱥᱚᱱ ᱠᱚᱢᱯᱞᱤᱴ ᱫᱟᱲᱮᱭᱟᱜ ᱟᱹᱧ ᱥᱮ ᱵᱟᱝᱟ᱾ ᱟᱨ ᱱᱚᱣᱟ ᱫᱚ ᱦᱩᱭᱩᱜ ᱜᱮᱭᱟ, ᱟᱹᱰᱤᱜᱟᱱ ᱵᱟᱹᱦᱩ ᱠᱩᱲᱤ ᱠᱚ ᱯᱟᱲᱦᱟᱜ ᱞᱟᱹᱜᱤᱫ ᱠᱚ ᱮᱰᱢᱤᱥᱚᱱᱚᱜᱼᱟ ᱠᱚ, ᱟᱫᱚ ᱯᱷᱟᱥᱴ ᱤᱭᱟᱨ ᱥᱮᱠᱮᱱᱰ ᱤᱭᱟᱨ ᱠᱷᱟᱱ ᱜᱮ ᱡᱟᱦᱟᱱᱟᱜ ᱯᱷᱮᱢᱮᱞᱤ ᱤᱥᱩ ᱠᱷᱟᱹᱛᱤᱨ ᱛᱮᱠᱚ ᱵᱟᱹᱜᱤᱭᱟᱠᱚ᱾ ᱟᱨ ᱤᱧ ᱦᱚᱸ ᱚᱱᱠᱟ ᱜᱤᱧ ᱵᱷᱟᱹᱵᱤ ᱞᱮᱫᱼᱟ, ᱡᱩᱫᱤ ᱪᱟᱸᱫᱳ ᱵᱚᱸᱜᱟ ᱥᱟᱛᱷᱮ ᱮᱢᱟᱹᱧ ᱠᱷᱟᱱ ᱫᱚ ᱱᱟᱦᱟᱜ ᱡᱟᱦᱟᱸ ᱞᱮᱠᱟᱛᱤᱧ ᱠᱚᱢᱯᱞᱤᱴ ᱜᱮᱭᱟ᱾ ᱟᱨ ᱡᱟᱦᱟᱸ ᱛᱤᱱᱟᱹᱜ ᱤᱧᱟᱹᱜ ᱨᱮᱜᱩᱞᱟᱨᱞᱤ ᱵᱷᱤᱭᱩᱣᱟᱨᱥ ᱢᱮᱱᱟᱜ ᱯᱮᱭᱟ ᱡᱟᱦᱟᱸᱭ ᱠᱚ, ᱩᱱᱠᱩ ᱠᱚ ᱢᱟᱯᱮ ᱵᱟᱲᱟᱭ ᱜᱮᱭᱟ ᱠᱤ ᱤᱧ ᱯᱨᱟᱭᱵᱷᱮᱴ ᱠᱚᱞᱮᱡᱽ ᱨᱤᱧ ᱯᱟᱲᱦᱟᱜ ᱠᱟᱱᱟ ᱢᱮᱱᱛᱮ᱾ ᱛᱚ ᱢᱟᱱᱮ ᱵᱳᱨᱰ ᱛᱟᱵᱚᱱ ᱫᱚ ᱱᱚᱨᱛᱷ ᱳᱰᱤᱥᱟ ᱤᱭᱩᱱᱤᱵᱷᱟᱨᱥᱤᱴᱤ ᱜᱮ, ᱢᱮᱱᱠᱷᱟᱱ ᱱᱚᱣᱟ ᱫᱚ ᱥᱟᱭ ᱟᱫᱚᱨᱥᱚ ᱨᱮ ᱯᱟᱲᱦᱟᱜ ᱠᱟᱹᱱᱟᱹᱧ᱾ ᱛᱚ ᱚᱸᱰᱮ ᱫᱚ ᱥᱮᱞᱯᱷ ᱯᱷᱟᱭᱱᱟᱱᱥ ᱵᱟᱞᱟ ᱠᱚᱞᱮᱡᱽ ᱠᱟᱱᱟ ᱟᱨ ᱢᱟᱱᱛᱷᱞᱤ ᱴᱤᱭᱩᱥᱚᱱ ᱯᱷᱤ ᱮᱢ ᱦᱩᱭᱩᱜᱼᱟ ᱠᱚᱞᱮᱡᱽ ᱨᱮᱱᱟᱜ᱾ ᱛᱚ ᱡᱚᱠᱷᱚᱱ ᱤᱧ ᱮᱰᱢᱤᱥᱚᱱ ᱞᱤᱱᱟᱹᱧ ᱟᱨ ᱤᱧ ᱱᱤᱡᱮ ᱛᱮᱜᱮ ᱱᱤᱡᱮᱨ ᱯᱟᱲᱦᱟᱜ ᱠᱷᱚᱨᱪᱟᱧ ᱩᱴᱷᱟᱹᱣᱮᱫ ᱛᱟᱦᱮᱱ ᱠᱷᱟᱱ, ᱢᱟᱱᱮ ᱛᱩᱞᱟᱹᱣᱮᱫ ᱛᱟᱦᱮᱱ ᱠᱷᱟᱱ ᱫᱚᱧ, ᱚᱲᱟᱜ ᱨᱮ ᱡᱮᱦᱮᱛᱩ ᱯᱷᱟᱭᱱᱟᱱᱥᱤᱭᱟᱞ ᱦᱮᱞᱯ ᱵᱟᱹᱧ ᱦᱟᱛᱟᱣᱮᱫ ᱛᱟᱦᱮᱱ, ᱱᱚᱣᱟ ᱤᱭᱩᱴᱩᱵᱽ ᱜᱮ ᱢᱤᱫᱴᱟᱝ ᱥᱟᱦᱟᱨᱟ ᱛᱟᱦᱮᱸ ᱠᱟᱱ ᱛᱤᱧᱟᱹ᱾ ᱟᱨ ᱵᱟᱹᱠᱤ ᱡᱟᱦᱟᱸ ᱱᱚᱜᱼᱚᱭ ᱥᱩᱵᱷᱚᱫᱨᱟ ᱯᱩᱭᱥᱟᱹ ᱠᱚ ᱮᱢᱟᱱ ᱠᱚ ᱡᱷᱚᱛᱚ ᱱᱚᱣᱟ ᱯᱟᱲᱦᱟᱜ ᱨᱮᱜᱮᱧ ᱞᱟᱜᱟᱣ ᱟᱠᱟᱫ ᱛᱤᱧᱟᱹ᱾ ᱛᱚ ᱤᱧᱤᱧ ᱵᱷᱟᱹᱵᱤ ᱞᱮᱫᱼᱟ ᱠᱤ ᱱᱚᱣᱟᱧ ᱠᱚᱢᱯᱞᱤᱴ ᱫᱟᱲᱮᱭᱟᱜᱼᱟ ᱥᱮ ᱵᱟᱝᱟ᱾ ᱛᱚ ᱪᱟᱸᱫᱳ ᱵᱚᱸᱜᱟ ᱪᱮᱛᱟᱱ ᱨᱮ ᱵᱷᱚᱨᱥᱟ ᱛᱟᱦᱮᱸ ᱠᱟᱱᱟ, ᱡᱟᱦᱳᱠ ᱥᱴᱟᱨᱴ ᱛᱮᱫ ᱤᱧ ᱥᱴᱟᱨᱴ ᱞᱮᱫᱼᱟ ᱟᱨ ᱪᱟᱸᱫᱳ ᱵᱚᱸᱜᱟ ᱡᱟᱦᱟᱸ ᱞᱮᱠᱟᱛᱮ ᱴᱷᱮᱞᱟᱣ ᱴᱷᱮᱞᱟᱣ ᱛᱮ ᱥᱮᱴᱮᱨ ᱠᱟᱹᱫᱤᱧ ᱜᱮᱭᱟᱭ᱾ ᱯᱷᱟᱭᱱᱟᱞ ᱤᱭᱟᱨ ᱨᱮᱱᱟᱜ ᱡᱟᱦᱟᱱᱟᱜ 6 ᱥᱮᱢᱤᱥᱴᱟᱨ ᱨᱮᱱᱟᱜ ᱯᱷᱚᱨᱢ ᱤᱧ ᱯᱷᱤᱞᱟᱯ ᱠᱮᱫ ᱠᱷᱟᱱ ᱫᱚ ᱢᱤᱫᱴᱟᱝ ᱠᱚᱱᱯᱷᱤᱰᱮᱱᱥ ᱦᱮᱡ ᱮᱱᱟ, ᱵᱟᱝᱜᱮ ᱠᱚᱢᱯᱞᱤᱴ ᱮᱱ ᱛᱤᱧ ᱜᱮᱭᱟ ᱛᱚᱵᱮ ᱱᱤᱭᱟᱹ ᱡᱮᱠᱷᱟ ᱫᱚ ᱱᱟᱦᱟᱜ ᱯᱷᱟᱭᱱᱟᱞᱤ᱾ ᱟᱨ ᱱᱤᱛᱚᱜ ᱱᱟᱦᱟᱜ ᱤᱱᱴᱟᱨᱱᱟᱞ ᱮᱠᱡᱟᱢ ᱦᱚᱸ ᱪᱟᱵᱟᱭᱮᱱᱟ, ᱠᱷᱟᱹᱞᱤ ᱮᱠᱥᱴᱟᱨᱱᱟᱞ ᱮᱠᱡᱟᱢ ᱢᱮᱱᱟᱜᱼᱟ᱾ ᱟᱨ ᱚᱱᱟ ᱦᱚᱸ ᱢᱟᱨᱪ ᱞᱟᱥᱴ ᱠᱷᱚᱱᱟᱜ ᱜᱮ ᱱᱟᱦᱟᱜ ᱥᱴᱟᱨᱴ ᱜᱚᱫᱚᱜᱼᱟ᱾ ᱛᱚ ᱚᱱᱟᱜᱤᱧ ᱢᱮᱱᱟ, ᱡᱟᱦᱟᱸᱭ ᱠᱩᱲᱤ ᱦᱚᱯᱚᱱ ᱠᱚ ᱡᱩᱫᱤ ᱯᱟᱲᱦᱟᱣ ᱥᱟᱱᱟᱭᱮᱫ ᱯᱮᱭᱟ, ᱠᱷᱟᱹᱞᱤ ᱤᱪᱪᱷᱟ ᱥᱚᱠᱛᱤ, ᱢᱟᱱᱮ ᱯᱩᱭᱥᱟᱹ ᱥᱩᱢᱩᱝ ᱛᱮᱫᱚ ᱵᱟᱭ ᱜᱟᱱᱚᱜᱼᱟ, ᱠᱤ ᱯᱷᱮᱢᱮᱞᱤ ᱥᱟᱯᱳᱨᱴ ᱥᱩᱢᱩᱝ ᱛᱮᱫᱚ ᱵᱟᱭ ᱜᱟᱱᱚᱜᱼᱟ᱾ ᱡᱩᱫᱤ ᱤᱪᱪᱷᱟ ᱥᱚᱠᱛᱤ ᱟᱯᱮᱭᱟᱜ ᱢᱮᱱᱟᱜ ᱜᱮᱛᱟ ᱯᱮᱭᱟ, ᱯᱷᱮᱢᱮᱞᱤ ᱨᱮ ᱯᱷᱟᱭᱱᱟᱱᱥᱤᱭᱟᱞᱤ ᱥᱟᱯᱳᱨᱴ ᱵᱟᱯᱮ ᱧᱟᱢ ᱨᱮᱦᱚᱸ, ᱯᱷᱤᱡᱤᱠᱟᱞᱤ ᱥᱟᱯᱳᱨᱴ ᱵᱟᱯᱮ ᱧᱟᱢ ᱨᱮᱦᱚᱸ, ᱤᱢᱳᱥᱚᱱᱟᱞᱤ ᱥᱟᱯᱳᱨᱴ ᱵᱟᱯᱮ ᱧᱟᱢ ᱨᱮᱦᱚᱸ, ᱡᱩᱫᱤ ᱟᱯᱮ ᱯᱮ ᱤᱪᱪᱷᱟ ᱟᱠᱟᱫ ᱠᱷᱟᱱ ᱫᱚᱯᱮ ᱠᱚᱢᱯᱞᱤᱴ ᱫᱟᱲᱮᱭᱟᱜ ᱜᱮᱭᱟ ᱡᱟᱦᱟᱸ ᱟᱯᱮ ᱢᱤᱫᱴᱟᱝ ᱢᱤᱥᱚᱱ ᱯᱮ ᱥᱟᱵ ᱠᱟᱜᱼᱟ ᱚᱱᱟ᱾ ᱟᱨ ᱜᱨᱟᱡᱩᱭᱮᱥᱚᱱ ᱤᱧ ᱱᱚᱣᱟ ᱪᱤᱠᱟᱹ ᱠᱚᱨᱟᱣ ᱥᱟᱱᱟᱧ ᱠᱟᱱ ᱛᱟᱦᱮᱱ, ᱡᱟᱦᱟᱸ ᱛᱤᱱᱟᱹᱜ ᱠᱚᱢᱯᱤᱴᱤᱴᱤᱵᱷ ᱮᱠᱡᱟᱢ ᱠᱚᱧ ᱧᱮᱞᱮᱫ ᱛᱟᱦᱮᱱ, ᱡᱷᱚᱛᱚ ᱨᱮ ᱜᱨᱟᱡᱩᱭᱮᱥᱚᱱᱮ ᱠᱷᱚᱡᱮᱫ ᱛᱟᱦᱮᱱ᱾ ᱟᱨ ᱥᱤᱴᱤ ᱯᱚᱨᱮ ᱢᱟ ᱤᱧ ᱢᱟ ᱡᱮᱦᱮᱛᱩ ᱴᱤᱪᱟᱨ ᱞᱟᱭᱤᱱ ᱛᱮ ᱪᱟᱞᱟᱜ ᱥᱟᱱᱟ ᱞᱤᱫᱤᱧᱟ, ᱚᱱᱟ ᱠᱷᱟᱹᱛᱤᱨ ᱚᱱᱟ ᱵᱷᱮᱠᱮᱱᱥᱤ ᱠᱚᱜᱮᱧ ᱛᱟᱺᱜᱤ ᱞᱮᱫᱼᱟ᱾ ᱟᱨ ᱚᱱᱠᱟ ᱚᱱᱠᱟ ᱛᱮᱜᱮ ᱯᱟᱲᱦᱟᱣ ᱠᱚᱫᱚ ᱦᱚᱸ ᱟᱹᱰᱤ ᱥᱟᱦᱟ ᱛᱤᱧ ᱪᱟᱞᱟᱣ ᱮᱱᱟ, ᱢᱟᱱᱮ 7-8 ᱵᱚᱪᱷᱚᱨ ᱨᱮᱱᱟᱜ ᱜᱮᱯ ᱛᱟᱦᱮᱸᱭᱮᱱᱟ᱾ ᱟᱨ ᱢᱮᱨᱮᱡᱽ ᱯᱚᱨᱮ, ᱵᱤᱴᱤ ᱦᱩᱭ ᱯᱚᱨᱮ ᱜᱮ ᱰᱤᱥᱟᱭᱤᱰ ᱠᱮᱜ ᱟᱹᱧ ᱵᱟᱝᱜᱮ, ᱢᱟᱱᱮ ᱡᱮᱦᱮᱛᱩ ᱵᱤᱴᱤ ᱟᱡ ᱵᱟᱵᱟ ᱚᱱᱠᱟ ᱪᱮᱫ ᱦᱚᱸ ᱠᱟᱹᱢᱤ ᱠᱚ ᱵᱟᱭ ᱧᱟᱢ ᱠᱟᱜᱼᱟ, ᱛᱚᱧ ᱵᱷᱟᱹᱵᱤ ᱠᱮᱜᱼᱟ ᱟᱹᱞᱤᱧ ᱵᱟᱨ ᱦᱚᱲ ᱵᱷᱤᱛᱤᱨ ᱠᱷᱚᱱᱟᱜ ᱡᱟᱦᱟᱸᱭ ᱨᱮᱦᱚᱸ ᱢᱤᱫ ᱦᱚᱲ ᱥᱴᱮᱵᱚᱞ ᱯᱟᱨᱥᱚᱱ ᱵᱮᱱᱟᱣ ᱦᱩᱭᱩᱜᱼᱟ, ᱯᱷᱟᱭᱱᱟᱱᱥᱤᱭᱟᱞᱤ ᱥᱴᱮᱵᱤᱞᱤᱴᱤ ᱟᱹᱜᱩ ᱦᱩᱭ ᱟᱹᱞᱤᱧᱟ᱾ ᱛᱚ ᱟᱡᱟᱜ ᱡᱩᱫᱤ ᱱᱤᱛᱚᱜ ᱥᱚᱢᱚᱭ ᱯᱟᱨᱚᱢ ᱟᱠᱟᱱᱟ, ᱤᱧ ᱴᱷᱮᱱ ᱢᱮᱱᱟᱜ ᱜᱮᱭᱟ, ᱛᱚ ᱚᱱᱟ ᱤᱭᱩᱴᱤᱞᱟᱭᱤᱡᱽ ᱦᱩᱭᱩᱜᱼᱟ᱾ ᱟᱨ ᱡᱮᱢᱚᱱ ᱡᱟᱦᱟᱸ ᱛᱤᱥᱚᱜ ᱨᱤᱜᱽᱨᱮᱴ ᱟᱞᱚ ᱛᱟᱦᱮᱱ ᱢᱟ ᱠᱤ ᱥᱚᱢᱚᱭ ᱛᱟᱦᱮᱱ ᱨᱮ ᱪᱮᱫ ᱦᱚᱸ ᱵᱟᱹᱧ ᱪᱤᱠᱟᱹ ᱞᱮᱜᱼᱟ, ᱯᱟᱞᱮᱱ ᱡᱟᱦᱟᱱᱟᱜ ᱠᱚᱧ ᱫᱟᱲᱮᱭᱟᱜ ᱠᱮ ᱜᱮᱭᱟ᱾ ᱟᱨ ᱚᱱᱟ ᱩᱭᱦᱟᱹᱨ ᱟᱹᱪᱩᱨ ᱟᱛᱮ ᱜᱮ ᱱᱟᱦᱟᱜ ᱯᱞᱟᱥ 3 ᱮᱰᱢᱤᱥᱚᱱ ᱞᱟᱹᱜᱤᱫ ᱫᱚ ᱢᱮᱛᱟ ᱦᱟᱫᱮᱭᱟᱹᱧ᱾ ᱟᱨ ᱦᱚᱸ ᱯᱟᱨᱢᱤᱥᱚᱱ ᱫᱚ ᱟᱡ ᱴᱷᱮᱱ ᱠᱷᱚᱱᱟᱜ ᱤᱧ ᱦᱟᱛᱟᱣ ᱟᱠᱟᱫᱼᱟ, ᱢᱮᱱᱠᱷᱟᱱ ᱡᱷᱚᱛᱚᱱᱟᱜ ᱡᱟᱦᱟᱸ ᱛᱤᱱᱟᱹᱜ ᱱᱟᱦᱟᱜ ᱚᱱᱟᱨᱮ ᱢᱚᱱᱤ ᱠᱚ ᱞᱟᱜᱟᱜᱼᱟ, ᱚᱱᱟ ᱠᱚᱫᱚ ᱤᱧ ᱱᱤᱡᱮ ᱛᱮᱜᱮᱧ ᱟᱨᱮᱧᱡᱽ ᱠᱟᱱᱟ, ᱱᱤᱡᱮ ᱛᱮᱜᱮ ᱠᱚᱨᱟᱣ ᱠᱟᱜ ᱟᱹᱧ᱾ ᱛᱚ ᱚᱱᱮ ᱞᱟᱹᱭᱟᱠᱚ ᱥᱮ, ᱱᱤᱡᱮ ᱡᱩᱫᱤᱢ ᱤᱪᱪᱷᱟ ᱠᱮᱜᱼᱟ ᱱᱚᱣᱟ ᱡᱤᱱᱤᱥ ᱤᱧ ᱠᱚᱨᱟᱣ ᱨᱮᱱᱟᱜ ᱢᱮᱱᱟᱜᱼᱟ, ᱤᱱᱟᱹ ᱠᱷᱟᱱ ᱚᱠᱟ ᱮᱴᱠᱮᱴᱚᱬᱮ ᱦᱚᱸ ᱵᱟᱭ ᱟᱠᱚᱴ ᱫᱟᱲᱮᱭᱟᱢᱟᱭ᱾ ᱢᱮᱱᱠᱷᱟᱱ ᱯᱷᱟᱭᱱᱮᱱᱥᱤᱭᱟᱞᱤ ᱮᱴᱠᱮᱴᱚᱬᱮ ᱫᱚ ᱟᱹᱰᱤ ᱢᱟᱨᱟᱝ ᱮᱴᱠᱮᱴᱚᱬᱮ ᱠᱟᱱᱟ᱾ ᱚᱱᱟ ᱡᱚᱠᱷᱚᱱ ᱟᱢᱮᱢ ᱠᱷᱚᱡᱟ, ᱩᱱᱟᱹᱜ ᱥᱚᱢᱚᱭ ᱚᱠᱚᱭ ᱴᱷᱮᱱ ᱠᱷᱚᱱᱟᱜ ᱦᱮᱞᱯ ᱵᱟᱭ ᱧᱟᱢᱚᱜᱼᱟ ᱫᱚᱨᱠᱟᱨ ᱚᱠᱛᱚ ᱨᱮ᱾ ᱠᱤᱱᱛᱩ ᱟᱹᱰᱤ ᱞᱚᱠᱤ ᱜᱤᱭᱟᱹᱧ ᱠᱤ ᱤᱧᱟᱹᱜ ᱯᱷᱨᱮᱱᱰ ᱥᱚᱨᱠᱚᱞ ᱨᱮ ᱠᱤ ᱡᱟᱦᱟᱸᱭ ᱜᱮ, ᱩᱱᱠᱩ ᱠᱚᱦᱚᱸ ᱟᱞᱮᱨᱮᱱ, ᱢᱟᱱᱮ ᱤᱧᱨᱮᱱ ᱵᱚᱭᱦᱟ ᱠᱚᱦᱚᱸ ᱟᱹᱰᱤ ᱦᱮᱞᱯᱯᱷᱩᱞ ᱯᱟᱨᱥᱚᱱ ᱠᱟᱱᱟ ᱠᱚ, ᱦᱮᱞᱯ ᱠᱟᱹᱫᱤᱧᱟ ᱠᱚ ᱥᱚᱢᱚᱭ ᱥᱚᱢᱚᱭ ᱨᱮ᱾ ᱟᱨ ᱦᱚᱸ ᱤᱭᱩᱴᱩᱵᱽ ᱯᱩᱭᱥᱟᱹ ᱢᱟ ᱚᱱᱠᱟ ᱢᱟ ᱴᱷᱟᱹᱣᱠᱟᱹ ᱥᱟᱺᱦᱤᱡ ᱢᱟ ᱢᱚᱱᱛᱷᱞᱤ ᱢᱟ ᱵᱟᱭ ᱦᱤᱡᱩᱜ ᱠᱟᱱ ᱛᱤᱧᱟᱹ ᱥᱮ, ᱡᱟᱦᱟᱸ ᱛᱤᱥ ᱨᱮ ᱢᱤᱫ ᱡᱮᱠᱷᱟ ᱦᱤᱡᱩᱜ ᱠᱟᱱᱟ᱾ ᱛᱚ ᱡᱚᱠᱷᱚᱱ ᱦᱤᱡᱩᱜ ᱠᱟᱱᱟ ᱩᱱᱟᱹᱜ ᱥᱚᱢᱚᱭ ᱜᱮ ᱩᱱᱠᱩ ᱠᱚᱫᱚᱧ ᱦᱟᱞᱟᱭᱮᱫ ᱠᱚᱣᱟ, ᱚᱱᱠᱟ ᱛᱮᱜᱮ ᱠᱚᱢᱯᱞᱤᱴ ᱠᱮᱫ ᱟᱹᱧ᱾ ᱟᱨ ᱱᱚᱣᱟ ᱵᱷᱤᱰᱤᱭᱳ ᱱᱚᱣᱟ ᱪᱤᱠᱟᱹᱧ ᱥᱮᱭᱟᱨᱮᱜᱼᱟ, ᱢᱟᱲᱟᱝ ᱡᱚᱠᱷᱚᱱ ᱯᱷᱤᱯᱛᱷ ᱥᱮᱢᱤᱥᱴᱟᱨ ᱨᱮ ᱡᱚᱠᱷᱚᱱ ᱤᱧ ᱯᱩᱭᱥᱟᱹ ᱵᱟᱹᱧ ᱮᱨᱮᱧᱡᱽ ᱫᱟᱲᱮᱭᱟᱜ ᱠᱟᱱ ᱛᱟᱦᱮᱱ, ᱠᱟᱹᱡ ᱢᱮᱱᱴᱟᱞᱤ ᱥᱴᱨᱮᱥ ᱨᱤᱧ ᱛᱟᱦᱮᱸ ᱠᱟᱱᱟ, ᱩᱱᱟᱹᱜ ᱥᱚᱢᱚᱭᱤᱧ ᱢᱮᱛᱟᱫ ᱯᱮ ᱛᱟᱦᱮᱱ ᱪᱟᱸᱫᱳ ᱵᱚᱸᱜᱟ ᱵᱷᱚᱨᱥᱟ ᱨᱮ ᱛᱟᱦᱮᱸᱭᱮᱱᱟ, ᱡᱩᱫᱤᱧ ᱠᱚᱢᱯᱞᱤᱴ ᱫᱟᱲᱮᱭᱟᱜ ᱠᱷᱟᱱ ᱫᱚ ᱱᱟᱦᱟᱜ ᱥᱤᱭᱳᱨᱤᱧ ᱥᱮᱭᱟᱨ ᱜᱮᱭᱟ ᱟᱯᱮ ᱥᱟᱶ᱾ ᱟᱨ ᱯᱷᱟᱭᱱᱟᱞᱤ ᱱᱤᱛᱚᱜ ᱫᱚ ᱥᱤᱠᱥ ᱥᱮᱢᱤᱥᱴᱟᱨ ᱨᱮᱱᱟᱜ ᱯᱷᱚᱨᱢ ᱯᱷᱤᱞᱟᱯ ᱦᱩᱭ ᱯᱚᱨᱮ ᱫᱚ ᱢᱚᱱᱮ ᱨᱮ ᱦᱮᱡ ᱮᱱᱟ ᱠᱤ ᱦᱚᱸ ᱠᱚᱢᱯᱞᱤᱴ ᱫᱟᱲᱮᱭᱟᱜ ᱟᱹᱧ ᱱᱤᱭᱟᱹ ᱡᱚᱠᱷᱟ ᱫᱚ, ᱚᱱᱟ ᱪᱤᱠᱟᱹᱧ ᱥᱮᱭᱟᱨᱮᱜᱼᱟ ᱱᱟᱦᱟᱜ᱾ ᱟᱨ ᱡᱟᱦᱟᱸᱭ ᱠᱩᱲᱤ ᱦᱚᱯᱚᱱ ᱠᱚ ᱡᱩᱫᱤ ᱟᱯᱮ ᱦᱚᱸ ᱠᱮᱨᱤᱭᱟᱨ ᱵᱤᱞᱰ ᱥᱟᱱᱟᱭᱮᱫ ᱯᱮᱭᱟ, ᱤᱱᱟᱹ ᱠᱷᱟᱱ ᱫᱚ ᱠᱳᱣᱟᱞᱤᱯᱷᱤᱠᱮᱥᱚᱱ ᱠᱚ ᱡᱩᱫᱤ ᱰᱷᱮᱨ ᱟᱹᱜᱩ ᱥᱟᱱᱟᱭᱮᱫ ᱯᱮᱭᱟ, ᱢᱟᱱᱮ ᱡᱷᱚᱛᱚ ᱨᱮ ᱚᱯᱥᱚᱱ ᱛᱟᱦᱮᱱᱟ ᱥᱮ᱾ ᱡᱩᱫᱤ ᱟᱢ ᱴᱷᱮᱱ ᱠᱳᱣᱟᱞᱤᱯᱷᱤᱠᱮᱥᱚᱱ ᱢᱮᱱᱟᱜ ᱜᱮᱭᱟ, ᱤᱱᱟᱹ ᱠᱷᱟᱱ ᱫᱚ ᱡᱟᱦᱟᱸ ᱛᱤᱱᱟᱹᱜ ᱚᱯᱚᱨᱪᱩᱱᱤᱴᱤ ᱦᱤᱡᱩᱜ ᱠᱟᱱᱟ, ᱢᱟᱱᱮ ᱵᱷᱮᱠᱮᱱᱥᱤ ᱠᱚ ᱡᱟᱦᱟᱸ ᱦᱤᱡᱩᱜ ᱠᱟᱱᱟ, ᱚᱱᱟ ᱠᱚᱨᱮ ᱟᱢ ᱮᱞᱤᱡᱤᱵᱚᱞᱚᱜ ᱟᱢ᱾ ᱛᱚ ᱡᱟᱦᱟᱸ ᱛᱤᱱᱟᱹᱜ ᱵᱷᱳᱨ ᱟᱢ ᱮᱞᱤᱡᱤᱵᱚᱞᱚᱜ ᱠᱟᱱᱟᱢ ᱚᱱᱟ ᱵᱷᱮᱠᱮᱱᱥᱤ ᱠᱚ ᱡᱟᱦᱟᱸ ᱦᱤᱡᱩᱜ ᱠᱟᱱᱟ ᱚᱱᱟ ᱠᱚᱨᱮ, ᱛᱚᱠᱷᱚᱱ ᱟᱢ ᱴᱷᱮᱱ ᱚᱯᱚᱨᱪᱩᱱᱤᱴᱤ ᱢᱮᱱᱟᱜ ᱜᱮᱭᱟ᱾ ᱟᱨ ᱚᱱᱠᱟ ᱫᱚ ᱵᱟᱝᱟ ᱠᱤ ᱦᱚᱸ 100% ᱟᱢᱟᱜ ᱵᱟᱢ ᱮᱢ ᱫᱟᱲᱮᱭᱟᱜᱼᱟ ᱵᱟᱹᱦᱩ ᱠᱩᱲᱤ ᱦᱤᱥᱟᱹᱵ ᱛᱮ, ᱢᱮᱱᱠᱷᱟᱱ ᱡᱟᱦᱟᱸ ᱛᱤᱱᱟᱹᱜ ᱦᱚᱸᱢ ᱮᱢᱮᱜᱼᱟ, ᱟᱢᱟᱜ ᱵᱮᱥᱴ ᱮᱢ ᱮᱢᱮᱜᱼᱟ᱾ ᱟᱨ ᱚᱱᱟ ᱦᱤᱥᱟᱹᱵ ᱛᱮ ᱠᱳᱣᱟᱞᱤᱯᱷᱤᱠᱮᱥᱚᱱ ᱜᱮ ᱢᱟᱲᱟᱝ ᱤᱧ ᱫᱚ ᱵᱷᱟᱹᱵᱤ ᱠᱮᱜᱼᱟᱹᱧ ᱠᱤ ᱪᱚᱞᱚ, ᱜᱨᱮᱡᱩᱭᱮᱥᱚᱱ ᱫᱚ ᱡᱟᱦᱟᱸ ᱞᱮᱠᱟ ᱛᱮᱜᱮ ᱠᱚᱢᱯᱞᱤᱴ ᱦᱩᱭᱟᱹᱧ ᱜᱮᱭᱟ᱾ ᱜᱨᱮᱡᱩᱭᱮᱥᱚᱱ ᱠᱚᱢᱯᱞᱤᱴ ᱞᱮᱠᱷᱟᱱ ᱟᱹᱰᱤᱜᱟᱱ ᱠᱚᱢᱯᱤᱴᱤᱴᱤᱵᱷ ᱞᱟᱭᱤᱱ ᱨᱮ ᱤᱧ ᱮᱞᱤᱡᱤᱵᱚᱞᱚᱜ ᱟᱹᱧ ᱚᱱᱟ ᱠᱚ ᱮᱯᱞᱟᱭ ᱞᱟᱹᱜᱤᱫ ᱛᱮ᱾ ᱚᱱᱟ ᱪᱤᱠᱟᱹᱛᱮ ᱢᱟᱱᱮ ᱦᱟᱥᱵᱮᱱᱰ ᱜᱮ ᱢᱮᱛᱟ ᱦᱟᱫᱤᱭᱟᱹᱧ ᱤᱧ ᱯᱟᱥᱴᱟ ᱥᱮᱱ ᱠᱷᱚᱱᱟᱜ ᱜᱮ, ᱟᱨ ᱩᱱᱤ ᱦᱚᱸ ᱴᱷᱤᱠ ᱜᱮᱭᱟᱭ ᱢᱮᱛᱟ ᱦᱟᱫᱤᱧᱟᱭ᱾ ᱛᱚ ᱱᱤᱛᱚᱜ ᱠᱟᱹᱡ ᱟᱹᱰᱤ ᱠᱩᱥᱤᱧ ᱵᱩᱡᱷᱟᱹᱣᱮᱫᱼᱟ, ᱥᱟᱴᱤᱥᱯᱷᱟᱭ ᱤᱧ ᱵᱩᱡᱷᱟᱹᱣᱮᱫᱼᱟ᱾